ᱡᱚᱛᱚ ᱠᱚᱜᱮ ᱡᱚᱦᱟᱨ ᱜᱮ᱾ ᱟᱨ ᱛᱮᱦᱮᱧ ᱫᱚᱧ ᱞᱟᱹᱭ ᱟᱵᱚᱱᱟ ᱰᱟᱦᱟᱨ ᱥᱮᱨᱮᱧ, ᱞᱩᱜᱩᱵᱩᱨᱩ ᱞᱩᱢᱟᱹᱝ ᱤᱫᱤ ᱠᱟᱛᱮᱫ᱾ ᱟᱨ ᱱᱚᱣᱟ ᱵᱷᱤᱰᱤᱭᱳ ᱧᱮᱞ ᱠᱟᱛᱮ ᱪᱮᱱᱮᱞ ᱵᱚ ᱥᱟᱵᱥᱠᱨᱟᱭᱤᱵ ᱠᱟᱜ ᱢᱟ ᱟᱨ ᱠᱩᱥᱤᱭᱟᱜ ᱠᱷᱟᱱ ᱵᱚ ᱞᱟᱭᱤᱠ ᱠᱟᱜ ᱢᱟ ᱵᱚᱱ᱾ ᱚᱠᱚᱭᱟᱯᱮ ᱪᱤᱭᱟᱹ ᱞᱮᱫᱮ ᱞᱩᱜᱩᱵᱩᱨᱩ ᱞᱩᱢᱟᱹᱝ, ᱞᱩᱜᱩᱵᱩᱨᱩ ᱞᱟᱲ ᱱᱟᱹᱲᱤ ᱞᱟᱲᱭᱟ ᱞᱩᱢᱟᱹᱝ? ᱢᱚᱬᱮ ᱠᱚᱠᱚ ᱪᱤᱭᱟᱹ ᱞᱮᱫᱮ ᱞᱩᱜᱩᱵᱩᱨᱩ ᱞᱩᱢᱟᱹᱝ, ᱞᱩᱜᱩᱵᱩᱨᱩ ᱞᱟᱲ ᱱᱟᱹᱲᱤ ᱞᱟᱲᱭᱟ ᱞᱩᱢᱟᱹᱝ᱾ ᱚᱠᱚᱭᱟᱯᱮ ᱦᱮᱸᱥᱮ ᱠᱮᱫᱮ ᱞᱩᱜᱩᱵᱩᱨᱩ ᱞᱩᱢᱟᱹᱝ, ᱞᱩᱜᱩᱵᱩᱨᱩ ᱞᱟᱲ ᱱᱟᱹᱲᱤ ᱞᱟᱲᱭᱟ ᱞᱩᱢᱟᱹᱝ? ᱛᱩᱨᱩᱭ ᱠᱚᱠᱚ ᱦᱮᱸᱥᱮ ᱠᱮᱫᱮ ᱞᱩᱜᱩᱵᱩᱨᱩ ᱞᱩᱢᱟᱹᱝ, ᱞᱩᱜᱩᱵᱩᱨᱩ ᱞᱟᱲ ᱱᱟᱹᱲᱤ ᱞᱟᱲᱭᱟ ᱞᱩᱢᱟᱹᱝ᱾ ᱡᱚᱦᱟᱨ ᱜᱮ᱾ ᱟᱨᱦᱚᱸ ᱱᱚᱝᱠᱟᱱ ᱥᱮᱨᱮᱧ ᱟᱸᱡᱚᱢ ᱞᱟᱹᱜᱤᱫ ᱛᱮ ᱪᱮᱱᱮᱞ ᱯᱮ ᱥᱟᱵᱥᱠᱨᱟᱭᱤᱵ ᱠᱟᱜᱼᱟ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴᱥ ᱠᱟᱜ ᱛᱟᱵᱚᱱ ᱯᱮ᱾ ᱡᱚᱦᱟᱨ ᱜᱮ᱾